ᱵᱩᱨᱩ ᱠᱚᱪᱟ ᱠᱩᱲᱤ ᱤᱧ ᱢᱟ, ᱵᱩᱨᱩ ᱠᱚᱪᱟ ᱠᱩᱲᱤ ᱤᱧ ᱢᱟ, ᱵᱩᱨᱩ ᱥᱚᱸᱜᱷᱟ ᱨᱮᱱᱟᱜ ᱨᱮᱭᱟᱲ ᱡᱷᱟᱨᱱᱟ ᱞᱮᱠᱟ ᱢᱚᱱᱮ ᱛᱤᱧ ᱢᱟ᱾ ᱟᱫᱚᱧ ᱢᱮᱱᱫᱟ, ᱟᱪᱪᱷᱟ, ᱛᱤᱱᱟᱹᱜ ᱜᱟᱱ ᱯᱷᱤᱞᱢ ᱮᱢ ᱠᱚᱨᱟᱣ ᱠᱟᱫᱟ? ᱯᱷᱤᱞᱢ ᱫᱚ ᱱᱚᱝᱠᱟ ᱫᱚ ᱞᱟᱹᱭ ᱞᱮᱠᱷᱟᱱ ᱫᱚ ᱰᱷᱮᱨ ᱜᱮ, ᱰᱷᱮᱨ ᱜᱮ ᱢᱮᱱᱛᱮ ᱫᱚ ᱡᱮᱢᱚᱱ ᱵᱩᱨᱩ ᱠᱚᱪᱟ ᱠᱩᱲᱤ, ᱠᱩᱞ ᱠᱩᱲᱤ ᱵᱟᱦᱟᱢᱩᱱᱤ, ᱛᱟᱨᱯᱚᱨᱮ ᱤᱧᱟᱹᱜ ᱟᱹᱛᱩ ᱫᱤᱥᱚᱢ, ᱚᱱᱟ ᱯᱚᱨᱮ ᱟᱨᱦᱚᱸ ᱪᱮᱫ ᱠᱚ ᱢᱮᱱᱟ, ᱤᱧ ᱵᱟᱵᱟ ᱫᱚ ᱥᱚᱨᱠᱟᱨ ᱥᱚᱨᱴ ᱯᱷᱤᱞᱢ ᱛᱟᱦᱮᱸ ᱠᱟᱱᱟ᱾ ᱟᱨ ᱛᱟᱨᱯᱚᱨᱮ ᱫᱩᱨᱜᱟ ᱢᱮᱱᱛᱮ ᱢᱤᱫᱴᱟᱝ ᱛᱟᱦᱮᱸ ᱠᱟᱱᱟ, ᱪᱟᱢᱯᱤᱭᱟᱱ ᱢᱮᱱᱛᱮ᱾ ᱚᱱᱟ ᱠᱚᱫᱚ ᱪᱮᱫ ᱦᱚᱸ ᱵᱟᱝ, ᱢᱟᱱᱮ ᱪᱮᱫ ᱤᱧ ᱢᱮᱱᱟ, ᱟᱵᱚᱣᱟᱜ ᱱᱚᱝᱠᱟ ᱢᱤᱫᱴᱟᱝ ᱯᱨᱚᱵᱞᱮᱢ ᱡᱮ ᱯᱷᱤᱞᱢ ᱠᱚᱨᱟᱣ ᱦᱩᱭᱩᱜ ᱠᱟᱱᱟ, ᱥᱩᱴᱤᱝ ᱮᱫᱼᱟ ᱠᱚ, ᱴᱷᱤᱠ ᱜᱮᱭᱟ, ᱢᱮᱱᱠᱷᱟᱱ ᱢᱩᱪᱟᱹᱫ ᱨᱮ ᱨᱤᱞᱤᱡᱽ ᱱᱤᱭᱮ ᱠᱟᱹᱴᱤᱡ ᱯᱨᱚᱵᱞᱮᱢ ᱥᱮ ᱢᱩᱵᱷᱤ ᱫᱮᱠᱷᱟᱣ ᱱᱤᱭᱮ ᱢᱤᱫᱴᱟᱝ ᱯᱨᱚᱵᱞᱮᱢ ᱦᱤᱡᱩᱜ ᱠᱟᱱᱟ᱾ ᱛᱚ ᱦᱚᱲ ᱴᱷᱮᱱ ᱚᱱᱟ ᱵᱟᱭ ᱥᱮᱴᱮᱨ ᱫᱟᱲᱮᱭᱟᱜ ᱠᱟᱱᱟ᱾ ᱛᱚ ᱱᱤᱛᱚᱜ ᱫᱚ ᱚᱯᱥᱮᱱ ᱢᱮᱱᱟᱜᱼᱟ, ᱤᱭᱩᱴᱩᱵᱽ ᱨᱮ ᱰᱟᱞᱟᱣ ᱞᱮᱠᱷᱟᱱ ᱜᱮ ᱦᱩᱭᱩᱜᱼᱟ᱾ ᱟᱫᱚ ᱦᱚᱭᱛᱳ ᱯᱨᱚᱰᱭᱩᱥᱟᱨ ᱠᱚ ᱟᱠᱚᱣᱟᱜ ᱡᱟᱦᱟᱱᱟᱜ ᱢᱤᱫᱴᱟᱝ ᱢᱚᱛᱚᱵᱷᱮᱫ ᱥᱮ ᱤᱭᱟᱹ ᱡᱟᱦᱟᱱᱟᱜ ᱜᱮ ᱦᱩᱭᱩᱜ ᱠᱟᱱᱟ, ᱡᱮ ᱦᱚᱲ ᱴᱷᱮᱱ ᱫᱷᱟᱹᱵᱤᱡ ᱵᱟᱝ ᱠᱚ ᱥᱮᱴᱮᱨ ᱫᱟᱲᱮᱭᱟᱜᱼᱟ᱾ ᱛᱟᱦᱚᱞᱮ ᱟᱢ ᱛᱚ ᱱᱩᱱᱟᱹᱜ ᱜᱟᱱᱮᱢ ᱚᱵᱷᱤᱱᱚᱭ ᱠᱟᱫᱟ, ᱛᱟᱦᱚᱞᱮ ᱡᱷᱚᱛᱚ ᱠᱷᱚᱱ ᱵᱮᱥᱴ ᱡᱟᱦᱟᱸ ᱟᱢᱟᱜ ᱢᱚᱱᱮ ᱨᱮ ᱞᱟᱜᱟᱜ ᱠᱟᱱ ᱚᱱᱟ, ᱚᱱᱠᱟᱱᱟᱜ ᱫᱤᱥᱟᱹ ᱢᱮᱱᱟᱜ ᱛᱟᱢᱟ? ᱡᱚᱛᱚ ᱠᱷᱚᱱᱟᱜ ᱡᱩᱫᱤ ᱢᱤᱭᱩᱡᱤᱠ ᱵᱷᱤᱰᱤᱭᱳᱧ ᱢᱮᱱᱟ, ᱡᱚᱛᱚ ᱠᱷᱚᱱᱟᱜ ᱤᱧᱟᱹᱜ ᱠᱩᱥᱤ ᱨᱮᱱᱟᱜ ᱫᱚ ᱦᱩᱭᱩᱜ ᱠᱟᱱᱟ ᱡᱟᱱᱟᱢ ᱟᱭᱳ᱾ ᱟᱪᱪᱷᱟ᱾ ᱟᱨ ᱚᱱᱟ ᱤᱧ ᱜᱤᱧ ᱥᱮᱨᱮᱧ ᱟᱠᱟᱫ ᱛᱟᱦᱮᱸᱫ᱾ ᱡᱟᱱᱟᱢ ᱟᱭᱳ, ᱚᱱᱟᱴᱟᱜ ᱡᱚᱛᱚ ᱠᱷᱚᱱ ᱵᱮᱥᱤᱧ ᱠᱩᱥᱤᱭᱟᱜᱼᱟ᱾ ᱟᱨ ᱦᱚᱲ ᱫᱚ ᱮ ᱥᱟᱸᱜᱟᱛ ᱵᱟᱥᱟᱜ ᱢᱮᱥᱮ, ᱛᱮᱦᱮᱧ ᱟᱞᱮ ᱡᱤᱞ ᱞᱮ ᱩᱛᱩᱭᱮᱫ, ᱚᱱᱟ ᱠᱷᱚᱱᱟᱜ ᱠᱚ ᱩᱨᱩᱢ ᱟᱠᱟᱫᱤᱧᱟ ᱟᱨ ᱪᱮᱫ᱾ ᱛᱚ ᱚᱱᱟ ᱫᱚ ᱞᱟᱭᱤᱯᱷ ᱴᱟᱭᱤᱢ ᱢᱤᱫᱴᱟᱝ ᱛᱟᱦᱮᱱ ᱛᱤᱧ ᱜᱮᱭᱟ ᱱᱚᱣᱟ ᱠᱚᱫᱚ᱾ ᱟᱨ ᱵᱟᱹᱠᱤ ᱡᱟᱦᱟᱸ ᱛᱤᱱᱟᱹᱜ ᱮᱠᱴᱤᱝ, ᱢᱟᱱᱮ ᱯᱷᱤᱞᱢ ᱱᱤᱭᱮ ᱡᱩᱫᱤᱧ ᱞᱟᱹᱭᱟ, ᱛᱟᱦᱚᱞᱮ ᱠᱷᱟᱱ ᱫᱚ ᱟᱥᱟ᱾ ᱟᱪᱪᱷᱟ, ᱦᱚᱸᱜᱼᱚᱭ ᱡᱮ ᱟᱢ ᱡᱚᱠᱷᱚᱱᱮᱢ ᱯᱷᱤᱞᱢ ᱨᱮ, ᱢᱟᱱᱮ ᱥᱚᱨᱴ ᱯᱷᱤᱞᱢ ᱠᱚᱨᱮᱢ ᱟᱢᱮᱢ ᱥᱮᱨᱮᱧᱟ ᱠᱤᱝᱵᱟ ᱮᱞᱵᱟᱢ ᱨᱮᱦᱚᱸ, ᱢᱟᱱᱮ ᱟᱢ ᱜᱮᱢ ᱥᱮᱨᱮᱧᱟ, ᱟᱢ ᱜᱮᱢ ᱚᱵᱷᱤᱱᱚᱭᱟ ᱛᱚ? ᱦᱮᱸ, ᱠᱤᱪᱷᱩ ᱨᱮᱫᱚ ᱚᱱᱠᱟ ᱜᱮ, ᱠᱤᱱᱛᱩ ᱵᱮᱥᱤᱨ ᱵᱷᱟᱜᱽ ᱜᱮ ᱚᱱᱠᱟ ᱜᱮ ᱦᱩᱭ ᱠᱟᱱᱟ ᱡᱮ ᱤᱧ ᱜᱤᱧ ᱥᱮᱨᱮᱧ ᱟᱠᱟᱫᱼᱟ, ᱤᱧ ᱜᱤᱧ ᱚᱵᱷᱤᱱᱚᱭ ᱟᱠᱟᱫᱼᱟ᱾ ᱠᱟᱨᱚᱱ ᱢᱤᱫᱴᱟᱝ ᱦᱚᱲᱟᱜ ᱢᱚᱱᱮ ᱨᱮ ᱦᱮᱡ ᱟᱠᱟᱱᱟ, ᱮᱴᱟᱜ ᱦᱚᱲᱟᱜ ᱥᱮᱨᱮᱧ ᱛᱮᱫᱚ ᱢᱮᱱᱟᱠᱚ ᱡᱟᱹᱱᱤᱡ ᱩᱱᱟᱹᱜ ᱢᱚᱡᱽ ᱵᱟᱭ ᱵᱩᱡᱷᱟᱹᱜ ᱠᱟᱱ ᱛᱟᱢᱟ, ᱚᱱᱮ ᱚᱱᱠᱟᱭᱟᱠᱚ᱾ ᱟᱪᱪᱷᱟ᱾ ᱛᱚ ᱚᱱᱠᱟ ᱜᱮ ᱵᱮᱥᱤ ᱦᱩᱭ ᱠᱟᱱᱟ, ᱡᱟᱦᱟᱸ ᱦᱚᱲᱟᱜ ᱥᱮᱨᱮᱧ ᱨᱮᱦᱚᱸ ᱠᱚᱨᱟᱣ ᱠᱟᱱᱟ᱾ ᱢᱟᱱᱮ ᱵᱮᱥᱤᱨ ᱵᱷᱟᱜᱽ ᱜᱮ ᱢᱟᱱᱮ ᱟᱢᱟᱜ ᱥᱮᱨᱮᱧ ᱪᱮᱛᱟᱱ ᱨᱮ? ᱦᱮᱸ, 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 ᱦᱚᱲᱟᱜ ᱥᱮᱨᱮᱧ ᱫᱚ ᱠᱷᱩᱵ ᱠᱚᱢ ᱢᱮᱱᱟᱜᱼᱟ ᱟᱨ ᱪᱮᱫ᱾ ᱛᱟᱦᱚᱞᱮ ᱦᱚᱸᱜᱼᱚᱭ ᱱᱩᱱᱟᱹᱜ ᱜᱟᱱ ᱮᱞᱵᱟᱢ ᱮᱢ ᱠᱚᱨᱟᱣ ᱠᱟᱫᱟ, ᱩᱱᱟᱹᱜ ᱜᱟᱱ ᱯᱷᱤᱞᱢ ᱮᱢ ᱠᱚᱨᱟᱣ ᱠᱟᱫᱟ, ᱛᱚ ᱱᱚᱝᱠᱟᱱ ᱡᱟᱦᱟᱱᱟᱜ ᱚᱱᱠᱟ ᱮᱴᱠᱮᱴᱚᱬᱮ ᱦᱩᱭ ᱠᱟᱱ ᱛᱟᱢᱟ ᱡᱮ ᱟᱢ ᱫᱩᱠ ᱥᱮ ᱨᱟᱹᱥᱠᱟᱹᱢ ᱵᱩᱡᱷᱟᱹᱣ ᱠᱟᱫᱟ ᱚᱱᱠᱟᱱᱟᱜ, ᱡᱮ ᱚᱱᱠᱟ ᱫᱤᱥᱟᱹ ᱢᱮᱱᱟᱜ ᱛᱟᱢ ᱠᱷᱟᱡ ᱡᱮ ᱵᱟᱝ ᱱᱚᱣᱟ ᱠᱚᱨᱟᱣ ᱛᱮ ᱫᱚᱢᱮ ᱫᱩᱠ ᱤᱧ ᱵᱩᱡᱷᱟᱹᱣ ᱠᱮᱫᱟ? ᱦᱩᱭᱩᱜ ᱜᱮᱭᱟ ᱥᱮ ᱱᱚᱝᱠᱟ ᱫᱚ? ᱫᱩᱠ ᱫᱚ ᱤᱧ ᱡᱚᱛᱚ ᱠᱷᱚᱱᱟᱜ ᱢᱟᱲᱟᱝ ᱡᱟᱦᱟᱸ ᱵᱟᱵᱟ ᱚᱪᱚᱜ ᱯᱚᱨᱮ 11 ᱫᱤᱱ, 11 ᱫᱤᱱ ᱥᱮ 21 ᱫᱤᱱ ᱱᱚᱜᱼᱚ ᱱᱚᱝᱠᱟ ᱛᱟᱦᱮᱸ ᱠᱟᱱᱟ᱾ ᱡᱟᱭᱦᱳᱠ, 11 ᱫᱤᱱ ᱜᱮ ᱡᱟᱹᱱᱤᱡ ᱠᱷᱟᱱ, ᱠᱚᱢ ᱫᱤᱱ ᱛᱮ ᱯᱨᱳᱜᱨᱟᱢ ᱠᱚᱨᱟᱣ ᱦᱩᱭ ᱞᱮᱱ ᱛᱟᱦᱮᱸ, ᱠᱟᱨᱚᱱ ᱥᱟᱵ ᱟᱠᱟᱫ ᱛᱟᱦᱮᱸᱫ ᱠᱚ, ᱠᱩᱞᱤ ᱞᱤᱫᱤᱧᱟ ᱠᱚ ᱡᱮ ᱠᱚᱨᱟᱣᱟᱢ ᱥᱮ ᱵᱟᱝ᱾ ᱛᱚ ᱢᱮᱱ ᱠᱮᱜ ᱟᱹᱧ ᱡᱮ ᱥᱟᱵ ᱦᱩᱭ ᱠᱟᱱᱟ ᱛᱚ, ᱟᱨ ᱛᱟᱨᱯᱚᱨᱮ ᱩᱱ ᱡᱚᱠᱷᱚᱱ ᱴᱟᱠᱟ ᱯᱚᱭᱥᱟ ᱨᱮᱱᱟᱜ ᱥᱟᱹᱨᱤᱜᱮ ᱫᱚᱨᱠᱟᱨ ᱛᱟᱦᱮᱸ ᱠᱟᱱᱟ᱾ ᱫᱚᱨᱠᱟᱨ ᱛᱟᱦᱮᱸ ᱠᱟᱱᱟ, ᱦᱮᱸ᱾ ᱛᱟᱦᱞᱮ ᱟᱭᱳ ᱛᱟᱠᱚ ᱡᱚᱛᱚ ᱦᱚᱲ ᱜᱮ ᱢᱮᱱᱮᱫᱼᱟ ᱠᱚ, ᱡᱟᱦᱟᱸᱭ ᱪᱟᱞᱟᱣ ᱠᱟᱱᱟᱭ ᱩᱱᱤ ᱢᱟ ᱪᱟᱞᱟᱣ ᱟᱠᱟᱱ ᱜᱮ, ᱠᱤᱱᱛᱩ ᱟᱡᱟᱜ ᱡᱟᱦᱟᱸ ᱠᱩᱠᱢᱩ ᱚᱱᱟ ᱦᱚᱛᱮᱡ ᱛᱮ ᱪᱟᱜ ᱮᱢ ᱵᱚᱱᱫᱚᱭᱟ? ᱛᱚ ᱥᱴᱮᱡᱽ ᱨᱮ ᱩᱱ ᱡᱚᱠᱷᱚᱱ ᱱᱚᱝᱠᱟ ᱢᱤᱫᱴᱟᱝ ᱤᱧ ᱠᱷᱟᱨᱟᱯᱤᱧ ᱵᱩᱡᱷᱟᱹᱣᱮᱫᱼᱟ ᱥᱮ, ᱢᱟᱱᱮ ᱪᱮᱫ ᱤᱧ ᱞᱟᱹᱭᱟ, ᱢᱮᱫ ᱫᱟᱜ ᱞᱟᱦᱟᱜ ᱠᱟᱱ ᱛᱤᱧᱟᱹ ᱥᱮᱨᱮᱧ ᱡᱚᱠᱷᱚᱱ᱾ ᱛᱚ ᱛᱟᱹᱣ ᱨᱮᱦᱚᱸ ᱥᱮᱨᱮᱧ ᱦᱩᱭᱩᱜᱼᱟ᱾ ᱩᱱ ᱡᱚᱠᱷᱚᱱ ᱦᱚᱸ ᱦᱚᱲ ᱵᱟᱠᱚ ᱵᱩᱡᱷᱟᱹᱣ ᱠᱟᱜᱼᱟ ᱡᱮ ᱱᱚᱝᱠᱟ ᱚᱱᱠᱟ ᱵᱟᱵᱟ ᱚᱪᱚᱜ ᱠᱟᱱᱟᱭ᱾ ᱥᱮᱨᱮᱧ ᱠᱮᱜᱼᱟᱹᱧ, ᱟᱬᱜᱚᱭᱮᱱᱟᱹᱧ᱾ ᱛᱟᱨᱯᱚᱨᱮ ᱫᱚ ᱟᱫᱚ ᱵᱟᱹᱧ ᱛᱟᱦᱮᱸ ᱫᱟᱲᱮᱭᱟᱫᱟ ᱟᱨ ᱪᱮᱫ, ᱢᱟᱱᱮ ᱤᱧ ᱜᱮ ᱛᱷᱤᱨ ᱵᱟᱹᱧ ᱛᱟᱦᱮᱸ ᱫᱟᱲᱮᱭᱟᱫᱟ᱾ ᱦᱮᱸ, ᱢᱟᱱᱮ ᱟᱨ ᱢᱟᱱᱮ ᱱᱩᱱᱟᱹᱜ ᱠᱚᱥᱴᱚ, ᱢᱟᱱᱮ ᱠᱟᱨᱚᱱ ᱡᱚᱠᱷᱚᱱ ᱜᱮ ᱯᱨᱳᱜᱨᱟᱢ ᱤᱧ ᱪᱟᱞᱟᱜ ᱛᱟᱦᱮᱸᱫ, ᱵᱟᱵᱟ ᱯᱷᱳᱱ ᱛᱟᱦᱮᱸᱫ ᱧᱤᱫᱟᱹ ᱵᱮᱲᱟ ᱵᱟᱨ ᱵᱟᱨ ᱱᱚᱝᱠᱟ ᱟᱨ ᱪᱮᱫ᱾ ᱛᱚ ᱢᱟᱱᱮ ᱱᱚᱜᱼᱚ ᱱᱟ ᱡᱤᱱᱤᱥᱴᱟ ᱫᱚ ᱦᱚᱭᱛᱳ ᱦᱚᱲ ᱫᱚ ᱪᱮᱫ ᱞᱮᱠᱟ ᱠᱚ ᱢᱮᱱᱟ, ᱤᱧ ᱴᱷᱮᱱ ᱫᱚ ᱟᱹᱰᱤ ᱠᱟᱹᱴᱤᱡ, ᱟᱹᱰᱤ ᱢᱟᱱᱮ ᱪᱮᱫ ᱤᱧ ᱞᱟᱹᱭᱟ, ᱵᱟᱹᱧ ᱞᱟᱹᱭ ᱫᱟᱲᱮᱭᱟᱜ ᱠᱟᱱᱟ᱾ ᱡᱟᱭᱦᱳᱠ, ᱠᱤᱱᱛᱩ ᱚᱱᱟ ᱠᱚ ᱫᱤᱱ ᱥᱚᱢᱵᱷᱚᱵᱚᱛᱚ ᱢᱚᱱᱮ ᱠᱮᱴᱮᱡ ᱠᱟᱛᱮ ᱤᱧ ᱠᱚᱨᱟᱣ ᱤᱫᱤ ᱞᱮᱫ ᱛᱮ ᱯᱟᱞᱮ ᱱᱤᱛᱚᱜ ᱢᱤᱫᱴᱟᱝ ᱡᱟᱭᱜᱟ ᱨᱮ ᱥᱮᱴᱮᱨ᱾ ᱛᱟᱨᱯᱚᱨᱮ ᱱᱚᱜᱼᱚᱭ ᱱᱩᱱᱟᱹᱜ ᱠᱟᱹᱴᱤᱡ ᱨᱮ ᱢᱟᱱᱮ ᱚᱪᱚᱜ ᱠᱟᱛᱮ ᱨᱮᱦᱚᱸ ᱟᱹᱵᱤᱱ ᱢᱟᱱᱮ ᱱᱤᱛᱚᱜ ᱡᱮ ᱱᱚᱜᱼᱚᱭ ᱵᱤᱱ ᱨᱟᱠᱟᱵ ᱫᱟᱲᱮ ᱠᱟᱣᱫᱟ ᱚᱞᱚᱜ ᱯᱟᱲᱦᱟᱣ ᱛᱮᱦᱚᱸ, ᱱᱚᱣᱟ ᱦᱚᱸᱛᱚ ᱦᱮᱸ ᱥᱮ, ᱢᱟᱱᱮ ᱟᱭᱳ ᱥᱟᱶ ᱥᱮ ᱮᱢ ᱤᱫᱤ ᱠᱟᱜ ᱵᱤᱱᱟᱭ ᱡᱮ ᱵᱟᱝ ᱞᱟᱦᱟᱜ ᱵᱤᱱ ᱥᱮ ᱚᱞᱚᱜ ᱯᱟᱲᱦᱟᱜ ᱥᱮᱬᱟᱭ ᱵᱤᱱ, ᱟᱹᱵᱤᱱᱟᱜ ᱦᱚᱸ ᱪᱮᱥᱴᱟ ᱛᱟᱦᱮᱸ ᱠᱟᱱᱟ ᱡᱮ ᱚᱞᱚᱜ ᱯᱟᱲᱦᱟᱜ ᱵᱟᱝᱠᱷᱟᱱ ᱛᱚ ᱟᱵᱚᱣᱟᱜ ᱪᱮᱫ ᱜᱮ ᱵᱟᱝ ᱦᱩᱭᱩᱜᱼᱟ᱾ ᱤᱧ ᱫᱚᱧ ᱢᱮᱱᱟ ᱡᱮ ᱦᱳᱭ, ᱟᱹᱰᱤ ᱦᱚᱲ ᱜᱮ ᱮᱱᱮᱡ ᱥᱮᱨᱮᱧ ᱵᱟᱝ ᱠᱚ ᱠᱩᱥᱤᱭᱟᱜᱼᱟ, ᱢᱮᱱᱠᱷᱟᱱ ᱤᱧᱟᱹᱜ ᱞᱟᱭᱤᱯᱷ ᱨᱮᱫᱚ ᱮᱱᱮᱡ ᱥᱮᱨᱮᱧ ᱜᱮ ᱡᱚᱛᱚ ᱠᱷᱚᱱ ᱢᱟᱨᱟᱝ ᱛᱤᱧ᱾ ᱪᱮᱫᱟᱜ ᱥᱮ ᱡᱟᱦᱟᱸ ᱴᱟᱭᱤᱢ ᱨᱮ ᱵᱟᱵᱟᱭ ᱚᱪᱚᱜ ᱮᱱᱟ, ᱩᱱ ᱡᱚᱠᱷᱚᱱ ᱱᱚᱝᱠᱟ ᱦᱚᱸ ᱦᱚᱲᱤᱧ ᱧᱮᱞ ᱟᱠᱟᱫ ᱠᱚᱣᱟ ᱡᱟᱦᱟᱸᱭ ᱠᱚ ᱵᱟᱵᱟ ᱥᱟᱶᱛᱮ ᱟᱹᱰᱤ ᱜᱟᱛᱮ ᱠᱚ ᱛᱟᱦᱮᱸ ᱠᱟᱱᱟ, ᱩᱱᱠᱩ ᱠᱚᱦᱚᱸ ᱟᱭᱳ ᱧᱮᱞᱛᱮ ᱥᱮ ᱤᱧ ᱧᱮᱞᱛᱮ ᱢᱟᱱᱮ ᱫᱟᱱᱟᱝ ᱚᱜ ᱛᱟᱦᱮᱸᱫ ᱠᱚ ᱥᱮ ᱮᱴᱟᱜ ᱥᱮᱱ ᱠᱚᱭᱚᱜ ᱛᱟᱦᱮᱸᱫ ᱠᱚ, ᱚᱱᱠᱟ ᱢᱤᱫᱴᱟᱝ ᱥᱤᱪᱩᱭᱮᱥᱚᱱ ᱛᱟᱦᱮᱸ ᱠᱟᱱᱟ᱾ ᱟᱫᱚ ᱡᱟᱭᱦᱳᱠ, ᱱᱮᱛᱟᱨ ᱩᱱᱠᱩ ᱠᱚ ᱦᱚᱲ ᱜᱮ ᱟᱨᱦᱚᱸ ᱢᱤᱫᱴᱟᱝ ᱟᱞᱮᱨᱮᱱ ᱜᱤᱫᱟᱹᱨ ᱠᱟᱱᱟ, ᱟᱞᱮᱨᱮᱱ ᱤᱭᱟᱹ ᱠᱟᱱᱟ, ᱴᱷᱤᱠ ᱜᱮᱭᱟ, ᱢᱮᱱᱠᱷᱟᱱ ᱩᱱ ᱡᱚᱠᱷᱚᱱᱟᱜ ᱚᱱᱟ ᱡᱮ ᱠᱚᱥᱴᱚ, ᱚᱱᱟ ᱫᱚ ᱢᱮᱱᱟᱜ ᱛᱤᱧ ᱜᱮᱭᱟ᱾ ᱟᱨ ᱩᱱ ᱡᱚᱠᱷᱚᱱ ᱱᱚᱣᱟ ᱮᱱᱮᱡ ᱥᱮᱨᱮᱧ ᱤᱧ ᱵᱟᱵᱟ ᱥᱮᱬᱟ ᱦᱚᱪᱚ ᱞᱤᱫᱤᱧ ᱛᱮ, ᱟᱭᱳ ᱛᱟᱹᱠᱤᱱ ᱠᱤᱱ ᱥᱮᱬᱟ ᱦᱚᱪᱚ ᱞᱤᱫᱤᱧ ᱛᱮ, ᱱᱤᱛᱚᱜ ᱡᱟᱦᱟᱸ ᱱᱚᱜᱼᱚᱭ ᱤᱧ ᱠᱷᱚᱱ ᱦᱩᱰᱤᱧᱤᱡ ᱡᱟᱦᱟᱸᱭ ᱯᱟᱲᱦᱟᱜ ᱠᱟᱱᱟᱭ, ᱤᱧᱟᱹᱜ ᱨᱳᱡᱽᱜᱟᱨ ᱛᱮᱜᱮ, ᱤᱧ ᱡᱟᱦᱟᱸ ᱛᱤᱱᱟᱹᱜ ᱤᱧ ᱯᱟᱲᱦᱟᱣᱮᱱᱟ, ᱤᱧᱟᱹᱜ ᱨᱳᱡᱽᱜᱟᱨ ᱛᱮᱜᱮ᱾ ᱛᱚ ᱤᱧ ᱴᱷᱮᱱ ᱫᱚ ᱱᱚᱣᱟ ᱫᱚ ᱟᱹᱰᱤ ᱢᱟᱨᱟᱝ ᱡᱤᱱᱤᱥ᱾ ᱟᱹᱰᱤ ᱦᱚᱲ ᱜᱮ ᱵᱟᱠᱚ ᱠᱩᱥᱤᱭᱟᱜᱼᱟ, ᱚᱱᱟ ᱫᱚ ᱟᱠᱚᱣᱟᱜ ᱠᱩᱥᱤ, ᱟᱠᱚᱣᱟᱜ ᱵᱟᱝ ᱠᱩᱥᱤ᱾ ᱢᱮᱱᱠᱷᱟᱱ ᱤᱧ ᱴᱷᱮᱱ ᱫᱚ ᱱᱚᱣᱟ ᱫᱚ ᱢᱟᱱᱮ ᱪᱮᱫ ᱤᱧ ᱞᱟᱹᱭᱟ, ᱪᱟᱸᱫᱚ ᱵᱚᱸᱜᱟᱣᱟᱜ ᱮᱢ, ᱡᱮ ᱟᱢ ᱫᱚ ᱱᱚᱣᱟ ᱛᱮᱜᱮ ᱦᱚᱲᱚᱜ ᱢᱮ᱾ ᱛᱚ ᱤᱧᱟᱹᱜ ᱢᱟᱱᱮ ᱪᱮᱫ ᱤᱧ ᱞᱟᱹᱭᱟ, ᱥᱴᱮᱡᱽ ᱨᱮ ᱡᱩᱫᱤᱧ ᱜᱩᱡᱩᱜᱼᱟ, ᱡᱚᱛᱚ ᱠᱷᱚᱱᱟᱜ ᱜᱮ ᱯᱟᱞᱮᱱ ᱠᱩᱥᱤᱧ ᱵᱩᱡᱷᱟᱹᱣᱟ᱾ ᱠᱟᱛᱷᱟ ᱫᱚ ᱱᱤᱛᱚᱜ ᱨᱮᱫᱚ ᱟᱞᱚᱢ ᱫᱚᱦᱚᱭᱟ, ᱞᱟᱹᱭ ᱫᱚᱦᱚᱭᱟ᱾ ᱦᱮᱸ, ᱪᱮᱫ ᱦᱩᱭᱩᱜᱼᱟ ᱚᱱᱟ ᱫᱚ ᱚᱠᱚᱭ ᱦᱚᱸ ᱵᱟᱵᱚᱱ ᱞᱟᱹᱭ ᱫᱚᱦᱚ ᱫᱟᱲᱮᱭᱟᱜ ᱠᱟᱱᱟ᱾ ᱛᱚ ᱱᱚᱜᱼᱚᱭ ᱱᱤᱛᱚᱜ ᱫᱚ ᱛᱟᱦᱚᱞᱮ ᱫᱩᱨᱚᱫᱚᱨᱥᱚᱱ ᱠᱚᱨᱮ ᱞᱮ ᱧᱮᱞ ᱵᱟᱲᱟᱭᱮᱫ ᱢᱮᱭᱟ, ᱟᱨ ᱱᱤᱛᱚᱜ ᱫᱚ ᱛᱟᱦᱚᱞᱮ ᱱᱚᱜᱼᱚᱭ ᱡᱮ ᱟᱢᱟᱜ ᱠᱷᱚᱨᱚᱪ ᱠᱚ ᱱᱚᱣᱟ ᱛᱮᱜᱮ ᱪᱟᱞᱟᱜ ᱠᱟᱱ ᱛᱟᱢᱟ, ᱱᱚᱣᱟ ᱡᱟᱦᱟᱸ ᱯᱨᱳᱜᱨᱟᱢ ᱠᱚᱢ ᱠᱚᱨᱟᱣ ᱵᱟᱲᱟᱭᱮᱫᱟ? ᱦᱮᱸ᱾ ᱟᱨ ᱱᱚᱣᱟ ᱛᱮᱜᱮ ᱵᱳᱱ ᱦᱚᱸᱭ ᱯᱟᱲᱦᱟᱜ ᱠᱟᱱᱟ ᱥᱮ ᱪᱮᱫ? ᱥᱴᱮᱡᱽ ᱯᱨᱳᱜᱨᱟᱢ ᱠᱚ ᱡᱟᱦᱟᱸ ᱠᱚ, ᱚᱱᱟ ᱯᱚᱭᱥᱟ ᱠᱚ ᱫᱚᱦᱚ ᱠᱟᱛᱮ ᱤᱭᱟᱹ ᱠᱟᱛᱮ, ᱟᱨ ᱛᱟᱨᱯᱚᱨᱮ ᱱᱚᱣᱟ ᱰᱤᱰᱤ ᱵᱟᱝᱞᱟ ᱨᱮᱱᱟᱜ ᱠᱚ ᱠᱚᱨᱟᱣ ᱦᱩᱭᱩᱜ ᱠᱟᱱᱟ, ᱱᱚᱣᱟ ᱛᱮᱜᱮ ᱪᱟᱞᱟᱜ ᱠᱟᱱᱟ᱾ ᱛᱟᱣ ᱢᱟᱱᱮ ᱦᱚᱸᱜᱼᱚᱭ ᱡᱮ ᱟᱭᱳ ᱦᱚᱸ ᱮᱠᱞᱟ ᱩᱛᱟᱹᱨ, ᱟᱹᱵᱤᱱ ᱦᱚᱸ ᱵᱟᱱᱟᱨ ᱠᱩᱲᱤ ᱜᱤᱫᱽᱨᱟᱹ, ᱠᱚᱲᱟ ᱜᱤᱫᱽᱨᱟᱹ ᱠᱷᱟᱱ ᱟᱞᱟᱫᱟ, ᱛᱚ ᱦᱚᱸᱜᱼᱚᱭ ᱮᱢ ᱥᱟᱵ ᱫᱚᱦᱚᱭᱮᱫᱟ ᱥᱮ ᱟᱢ ᱨᱳᱡᱽᱜᱟᱨ ᱠᱟᱛᱮ ᱢᱤᱫᱴᱟᱝ ᱵᱳᱱᱮᱢ ᱯᱟᱲᱦᱟᱣ ᱠᱟᱱᱟ, ᱱᱚᱣᱟ ᱜᱮ ᱟᱹᱰᱤ ᱢᱟᱨᱟᱝ ᱮᱢ ᱠᱟᱹᱢᱤ ᱠᱟᱱᱟ᱾ ᱤᱧᱟᱹᱜ ᱢᱮᱱ ᱛᱮᱫᱚᱭ ᱞᱟᱹᱭᱟ, ᱡᱟᱦᱟᱸᱭ ᱜᱮ ᱡᱟᱦᱟᱱᱟᱜ ᱪᱮᱫ ᱠᱚ ᱞᱟᱹᱭᱟ ᱵᱟᱠᱚ ᱞᱟᱹᱭᱟ, ᱤᱧᱟᱹᱜ ᱢᱮᱫ ᱛᱮᱫᱚᱧ ᱞᱟᱹᱭᱟ ᱵᱮᱥ ᱠᱟᱹᱢᱤ ᱜᱮ ᱠᱟᱱᱟ᱾ ᱠᱟᱨᱚᱱ ᱡᱟᱦᱟᱱᱟᱜ ᱛᱮᱜᱮ ᱛᱚ ᱟᱢ ᱢᱤᱫᱴᱟᱝ ᱨᱳᱡᱽᱜᱟᱨ ᱛᱚ ᱦᱩᱭᱩᱜ ᱛᱟᱢᱟ᱾ ᱦᱮᱸ᱾ ᱦᱮᱸ ᱥᱮ? ᱵᱟᱝᱠᱷᱟᱱ ᱟᱢ ᱫᱚ ᱟᱢᱟᱜ ᱥᱚᱝᱥᱟᱨ ᱛᱚ ᱦᱚᱲ ᱫᱚ ᱵᱟᱭ ᱧᱮᱞᱟ᱾ ᱵᱟᱝ᱾ ᱦᱮᱸ, ᱠᱷᱟᱹᱞᱤ ᱦᱚᱲ ᱜᱮ ᱧᱮᱞ ᱢᱮᱭᱟ ᱱᱩᱭ ᱪᱮᱫ ᱮ ᱪᱤᱠᱟᱹᱭᱮᱫᱟ, ᱦᱮᱸ ᱥᱮ? ᱮᱠᱫᱚᱢ᱾ ᱟᱨ ᱤᱧ ᱫᱚ ᱚᱠᱚᱭᱟᱜ ᱦᱚᱸ ᱵᱟᱹᱧ ᱠᱩᱢᱵᱽᱲᱩᱭᱮᱫᱼᱟ᱾ ᱦᱳᱭ, ᱢᱟᱱᱮ ᱠᱷᱟᱴᱟᱣ ᱠᱟᱛᱮ ᱟᱢᱮᱢ ᱨᱳᱡᱽᱜᱟᱨ ᱮᱫᱟ᱾ ᱦᱮᱸ, ᱠᱩᱢᱵᱽᱲᱩ ᱫᱚ ᱵᱟᱝ ᱦᱩᱭᱩᱜ ᱠᱟᱱᱟ᱾ ᱤᱧ ᱫᱚ ᱢᱮᱱᱫᱟᱹᱧ, ᱟᱢ ᱛᱚᱢ ᱞᱟᱹᱭᱫᱟ ᱤᱧ ᱫᱚ ᱱᱚᱣᱟ ᱵᱷᱤᱠᱴᱳᱨᱤᱭᱟ ᱫᱚ ᱵᱟᱹᱧ ᱦᱮᱡ ᱟᱠᱟᱱᱟ, ᱛᱚ ᱱᱚᱸᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱮᱫᱟ? ᱵᱷᱟᱜᱮ ᱵᱩᱡᱷᱟᱹᱣ ᱮᱫ ᱟᱹᱧ, ᱧᱮᱞᱮᱫ ᱟᱹᱧ, ᱴᱷᱤᱠ ᱜᱮᱭᱟ, ᱢᱚᱡᱽ ᱜᱤᱧ ᱵᱩᱡᱷᱟᱹᱣᱟ᱾ ᱦᱩᱭᱱᱟᱹᱧ ᱠᱳᱞᱠᱟᱛᱟ ᱨᱮ ᱰᱷᱮᱨ ᱫᱤᱱ ᱜᱮ᱾ ᱵᱟᱝ, ᱟᱨ ᱟᱹᱰᱤ ᱫᱤᱱᱮᱢ ᱱᱚᱸᱰᱮᱢ ᱛᱟᱦᱮᱱ ᱠᱟᱱᱟ ᱥᱮ ᱠᱳᱞᱠᱟᱛᱟ ᱨᱮᱜᱮ, ᱛᱚ ᱵᱷᱤᱠᱴᱳᱨᱤᱭᱟ ᱵᱟᱢ ᱧᱮᱞ ᱟᱠᱟᱫᱟ? ᱤᱧ ᱛᱚᱧ ᱚᱵᱟᱠᱚᱜ ᱠᱟᱱᱟ ᱵᱟᱢ ᱧᱮᱞ ᱟᱠᱟᱫᱟ᱾ 3 ᱵᱚᱪᱷᱚᱨ ᱞᱮᱠᱟᱧ ᱦᱩᱭᱩᱜ ᱠᱟᱱᱟ ᱠᱳᱞᱠᱟᱛᱟ ᱨᱮ᱾ ᱚᱠᱚᱭ ᱦᱚᱸ ᱵᱟᱠᱚ ᱵᱟᱲᱟᱭᱟ᱾ ᱱᱚᱣᱟ ᱫᱚ ᱜᱮᱫ ᱠᱟᱜ ᱢᱮ᱾ ᱟᱥᱚᱞᱮ ᱤᱧᱟᱹᱜ ᱢᱤᱫᱴᱮᱱ ᱵᱷᱟᱜᱮᱭᱟᱜ ᱦᱚᱸᱢ ᱞᱟᱹᱭ ᱫᱟᱲᱮᱭᱟᱜᱼᱟ, ᱵᱟᱹᱲᱤᱡᱟᱜ ᱦᱚᱸᱢ ᱞᱟᱹᱭ ᱫᱟᱲᱮᱭᱟᱜᱼᱟ, ᱚᱠᱟ ᱦᱚᱸ ᱩᱰᱩᱠᱚᱜ ᱵᱟᱭ ᱥᱟᱱᱟᱧᱟ᱾ ᱦᱮᱸ, ᱯᱨᱳᱜᱨᱟᱢ ᱪᱷᱟᱲᱟ ᱫᱚ ᱵᱟᱞᱮ ᱧᱮᱞ ᱠᱟᱜ ᱢᱮᱭᱟ᱾ ᱯᱨᱳᱜᱨᱟᱢ ᱪᱷᱟᱲᱟ ᱱᱚᱣᱟ ᱫᱚ ᱤᱧ ᱦᱚᱸᱧ ᱞᱟᱹᱭ ᱫᱟᱲᱮᱭᱟᱜᱼᱟ, ᱯᱨᱳᱜᱨᱟᱢ ᱪᱷᱟᱲᱟ ᱫᱚ ᱵᱟᱭ ᱧᱮᱞᱚᱜᱼᱟ ᱱᱩᱭ ᱫᱚ᱾ ᱯᱨᱳᱜᱨᱟᱢ ᱪᱷᱟᱲᱟ ᱡᱮᱢᱚᱱ ᱚᱠᱟ ᱦᱚᱸ ᱵᱟᱝ ᱪᱟᱞᱟᱜ ᱥᱟᱱᱟᱧᱟ, ᱠᱟᱹᱢᱤ ᱪᱷᱟᱲᱟ ᱡᱮᱢᱚᱱ ᱡᱟᱦᱟᱸ ᱚᱠᱟ ᱦᱚᱸ ᱵᱟᱝ ᱪᱟᱞᱟᱜ ᱥᱟᱱᱟᱧᱟ᱾ ᱥᱳᱥᱟᱞ ᱢᱤᱰᱤᱭᱟ ᱨᱮᱦᱚᱸ ᱢᱟᱱᱮ ᱡᱟᱦᱟᱸ ᱟᱹᱰᱤ ᱜᱮ ᱫᱚᱨᱠᱟᱨ ᱮᱸᱰᱮᱠᱷᱟᱱ ᱴᱷᱤᱠ ᱜᱮᱭᱟ, ᱟᱨ ᱵᱟᱝᱠᱷᱟᱱ ᱫᱚ ᱤᱧ ᱫᱚ ᱢᱳᱴ ᱠᱟᱛᱷᱟ ᱤᱧ ᱫᱚ ᱪᱩᱯᱪᱟᱯ ᱛᱟᱦᱮᱱ ᱥᱟᱱᱟᱧᱟ, ᱪᱩᱯᱪᱟᱯ ᱛᱟᱦᱮᱱᱤᱧ, ᱟᱪᱪᱷᱟ, ᱥᱟᱱᱛᱤ᱾ ᱛᱟᱦᱞᱮ ᱥᱟᱱᱛᱤᱢ ᱯᱟᱸᱡᱟᱭᱮᱫᱟ᱾ ᱤᱧᱤᱧ ᱞᱟᱹᱭᱫᱟ ᱛᱟᱦᱞᱮ ᱟᱢ ᱱᱩᱱᱟᱹᱜ ᱮᱢ ᱤᱭᱟᱹᱭᱮᱫᱟ, ᱮᱱᱮᱡ ᱥᱮᱨᱮᱧ ᱫᱟᱢ ᱦᱟᱱᱛᱮ ᱱᱟᱛᱮ, ᱚᱲᱟᱜ ᱨᱮᱫᱚ ᱠᱟᱹᱢᱤ ᱠᱚᱫᱚᱢ ᱵᱟᱲᱟᱭᱟ ᱥᱮ ᱵᱟᱝ? ᱠᱟᱹᱢᱤ ᱠᱚᱫᱚᱧ ᱵᱟᱲᱟᱭᱟ, ᱡᱚᱛᱚ ᱠᱟᱹᱢᱤ ᱜᱮ᱾ ᱡᱚᱛᱚ ᱠᱷᱚᱱ ᱡᱟᱦᱟᱸ ᱵᱮᱥᱤᱧ ᱠᱩᱥᱤᱭᱟᱜᱼᱟ ᱚᱱᱟ ᱫᱚ ᱤᱥᱤᱱ ᱵᱟᱥᱟᱝ᱾ ᱢᱟᱱᱮ ᱱᱚᱝᱠᱟ ᱢᱤᱫᱴᱟᱝ ᱢᱮᱱᱟᱜ ᱛᱤᱧᱟᱹ ᱡᱮ ᱤᱥᱤᱱᱟᱹᱧ, ᱡᱚᱢ ᱦᱚᱪᱚᱱ ᱠᱚ, ᱡᱚᱢ ᱠᱟᱛᱮ ᱵᱷᱟᱜᱮ ᱠᱚ ᱢᱮᱱᱟ᱾ ᱠᱤᱱᱛᱩ ᱡᱚᱢ ᱫᱚ ᱦᱚᱲᱮᱢ ᱡᱚᱢ ᱦᱚᱪᱚ ᱠᱚᱣᱟ, ᱠᱤᱱᱛᱩ ᱟᱢ ᱛᱚ ᱵᱟᱢ ᱡᱚᱢᱟ ᱚᱱᱠᱟ ᱫᱚ᱾ ᱡᱚᱢ ᱫᱚ ᱤᱧ ᱫᱚ ᱚᱱᱠᱟ ᱵᱟᱝ ᱡᱚᱢᱟ, ᱟᱨ ᱵᱟᱠᱷᱟᱱ ᱡᱚᱢ ᱜᱤᱭᱟᱹᱧ ᱤᱧ ᱦᱚᱸ, ᱚᱠᱟ ᱡᱚᱠᱷᱚᱱ ᱚᱠᱟ ᱠᱩᱥᱤ ᱟᱨ ᱪᱮᱫ᱾ ᱡᱟᱭᱦᱳᱠ, ᱛᱚ ᱠᱟᱹᱢᱤ ᱠᱚᱫᱚ ᱛᱩᱫ ᱨᱚᱦᱚᱭ ᱦᱚᱸ, ᱢᱮᱱᱠᱷᱟᱱ ᱛᱩᱫ ᱨᱚᱦᱚᱭ ᱦᱚᱸᱢ ᱵᱟᱲᱟᱭᱟ? ᱦᱮᱸ, ᱛᱩᱫ ᱨᱚᱦᱚᱭ ᱦᱚᱸᱧ ᱵᱟᱲᱟᱭ ᱜᱮᱭᱟ᱾ ᱪᱟᱞᱟᱣ ᱵᱟᱲᱟ ᱟᱠᱟᱱᱟᱢ? ᱦᱮᱸ, ᱟᱭᱳ ᱟᱹᱰᱤ ᱡᱳᱨ ᱨᱟᱹᱜᱤ ᱛᱟᱞᱮᱭᱟᱭ ᱮᱠᱫᱚᱢ᱾ ᱩᱱᱤ ᱫᱚ ᱥᱮᱛᱟᱜ ᱦᱚᱸ ᱵᱮᱨᱮᱫ ᱠᱚ, ᱩᱱᱤ ᱫᱚ ᱥᱮᱛᱟᱜ ᱟᱠᱟᱱ ᱥᱮ ᱦᱚᱦᱚᱭᱟᱭ ᱟᱹᱰᱤ ᱡᱳᱨ᱾ ᱛᱚ ᱡᱚᱛᱚ ᱜᱮ ᱠᱟᱹᱢᱤ ᱠᱚᱫᱚ ᱛᱤᱨᱮᱢ ᱵᱮᱨᱮᱫ ᱜᱮᱭᱟ? ᱚᱲᱟᱜ ᱨᱮ? ᱦᱮᱸ? ᱚᱲᱟᱜ ᱨᱮᱫᱚ ᱚᱱᱠᱟ ᱴᱟᱭᱤᱢ ᱨᱮᱱᱟᱜ ᱫᱚ ᱴᱷᱤᱠ ᱵᱟᱹᱱᱩᱜᱼᱟ᱾ ᱛᱚ ᱡᱩᱫᱤ ᱯᱨᱳᱜᱨᱟᱢ ᱠᱚ ᱠᱷᱚᱱᱟᱜ ᱤᱧ ᱦᱮᱡ ᱠᱟᱱᱟ ᱥᱮ ᱤᱭᱟᱹ, ᱛᱟᱦᱚᱞᱮ ᱠᱷᱟᱱ ᱵᱟᱠᱚ ᱦᱚᱦᱚᱣᱟᱹᱧ ᱜᱮᱭᱟ ᱡᱮ ᱡᱟᱹᱯᱤᱫ ᱦᱟᱛᱟᱲ ᱦᱚᱪᱚᱱᱮ᱾ ᱟᱨ ᱵᱟᱝᱠᱷᱟᱱ ᱱᱚᱝᱠᱟ ᱫᱚ ᱥᱮᱛᱟᱜ ᱠᱟᱱ ᱥᱮ ᱟᱭᱳ ᱦᱚᱦᱚᱭᱟ᱾ ᱦᱮᱸ ᱥᱮ, ᱟᱨ ᱱᱚᱝᱠᱟ ᱵᱟᱨᱦᱮ ᱠᱚᱨᱮ ᱛᱟᱦᱮᱱ ᱡᱚᱠᱷᱚᱱ ᱫᱚ ᱡᱩᱫᱤ ᱴᱟᱭᱤᱢ ᱧᱟᱢᱚᱜᱼᱟ, ᱛᱟᱦᱚᱞᱮ ᱠᱷᱟᱱ 8ᱴᱟ ᱫᱷᱟᱹᱵᱤᱡ ᱦᱚᱸ ᱡᱟᱹᱯᱤᱫ ᱦᱩᱭᱩᱜᱼᱟ᱾ ᱟᱨ ᱡᱩᱫᱤ ᱡᱟᱦᱟᱱᱟᱜ ᱠᱟᱹᱢᱤ ᱠᱚ ᱛᱟᱦᱮᱱᱟ ᱥᱮ ᱵᱟᱝ, ᱤᱭᱟᱹ, ᱠᱤᱱᱛᱩ ᱵᱮᱥᱤᱨ ᱵᱷᱟᱜᱽ ᱴᱟᱭᱤᱢ ᱜᱮ 6ᱴᱟ ᱚᱱᱠᱟ ᱜᱤᱧ ᱵᱮᱨᱮᱫᱼᱟ᱾ ᱢᱟᱱᱮ 6ᱴᱟ ᱠᱷᱚᱱᱟᱜ 6:30 ᱵᱷᱤᱛᱨᱤ ᱨᱮᱜᱮ ᱵᱮᱥᱤᱨ ᱵᱷᱟᱜᱽ ᱴᱟᱭᱤᱢ ᱫᱚ ᱵᱮᱨᱮᱫ ᱜᱤᱧ᱾ ᱟᱨ ᱠᱟᱹᱢᱤ ᱫᱚ ᱱᱚᱝᱠᱟ ᱫᱚ ᱡᱚᱛᱚ ᱜᱮ ᱵᱟᱲᱟᱭᱟᱹᱧ ᱤᱧ ᱞᱮᱠᱟ ᱫᱚ᱾ ᱟᱨ ᱢᱟᱱᱮ ᱟᱢ ᱫᱚ ᱡᱮᱢᱚᱱ ᱛᱩᱫ ᱨᱚᱦᱚᱭ ᱛᱷᱟᱠᱛᱮ ᱤᱥᱤᱱ ᱵᱟᱥᱟᱝ, ᱛᱩᱫ ᱨᱚᱦᱚᱭ ᱫᱚ ᱢᱟ ᱞᱟᱹᱭᱟᱭ, ᱡᱮ ᱥᱮᱬᱟ ᱫᱚᱦᱚ ᱠᱟᱜ ᱢᱮ᱾ ᱥᱮᱬᱟ ᱫᱚᱦᱚ ᱠᱟᱜ ᱢᱮ, ᱦᱮᱸ᱾ ᱟᱨ ᱡᱚᱱᱚᱜ ᱜᱟᱞᱟᱝ ᱦᱚᱸᱧ ᱵᱟᱲᱟᱭ ᱜᱮᱭᱟ᱾ ᱚ, ᱟᱪᱪᱷᱟ᱾ ᱠᱷᱟᱹᱞᱤ ᱟᱨ ᱪᱮᱫ ᱠᱚᱢ ᱯᱟᱹᱴᱭᱟᱹ ᱜᱟᱞᱟᱝ ᱛᱮ ᱱᱟᱥᱮᱱᱟᱜ ᱢᱚᱡᱽ ᱛᱮ ᱵᱟᱹᱧ ᱜᱟᱞᱟᱝ ᱫᱟᱲᱮᱭᱟᱜᱼᱟ, ᱢᱟᱱᱮ ᱮᱦᱚᱵ ᱠᱚ ᱵᱟᱹᱧ ᱵᱟᱲᱟᱭᱟ ᱯᱟᱹᱴᱭᱟᱹ ᱜᱟᱞᱟᱝ ᱫᱚ᱾ ᱛᱚ ᱚᱱᱟ ᱦᱚᱸ ᱥᱮᱬᱟ ᱨᱮᱱᱟᱜ ᱤᱪᱪᱷᱟᱹ ᱢᱮᱱᱟᱜ ᱟᱠᱟᱫ ᱛᱤᱧᱟᱹ᱾ ᱯᱟᱛᱲᱟ ᱯᱟᱹᱴᱤ? ᱦᱮᱸ, ᱯᱟᱛᱲᱟ ᱯᱟᱹᱴᱤ ᱫᱚ ᱡᱚᱠᱷᱚᱱ ᱟᱹᱰᱤ ᱦᱩᱰᱤᱧ ᱤᱧ ᱛᱟᱦᱮᱸ ᱠᱟᱱᱟ, ᱦᱮᱸ᱾ ᱢᱟᱢᱟ ᱟᱭᱩ ᱩᱱ ᱡᱚᱠᱷᱚᱱ ᱢᱟᱱᱮ ᱵᱩᱨᱩ ᱫᱤᱥᱚᱢ ᱨᱮ ᱢᱟᱢᱟ ᱚᱲᱟᱜ ᱛᱤᱧ ᱛᱚ, ᱛᱚ ᱩᱱ ᱡᱚᱠᱷᱚᱱ ᱯᱟᱛᱲᱟ ᱟᱹᱠᱷᱨᱤᱧ ᱛᱟᱦᱮᱸᱫ ᱢᱟᱢᱟ ᱟᱭᱩ᱾ ᱚ᱾ ᱵᱤᱨ ᱠᱷᱚᱱ ᱥᱟᱠᱟᱢ ᱦᱮᱡ ᱟᱹᱜᱩᱭ ᱛᱟᱦᱮᱸᱫ, ᱛᱚ ᱯᱟᱛᱲᱟᱭ ᱛᱟᱦᱮᱸᱫ ᱤᱧ᱾ ᱚ᱾ ᱩᱱ ᱡᱚᱠᱷᱚᱱ ᱠᱟᱱᱴᱷᱟᱲ ᱥᱟᱠᱟᱢ ᱛᱮ ᱥᱮᱬᱟ ᱦᱚᱪᱚ ᱞᱤᱫᱤᱧᱟ᱾ ᱚ, ᱚᱱᱟ ᱟᱪᱪᱷᱟ᱾ ᱠᱟᱱᱴᱷᱟᱲ ᱫᱟᱨᱮ ᱢᱮᱱᱟᱜ ᱟᱠᱟᱫ ᱜᱮᱭᱟ ᱢᱟᱢᱟ ᱚᱲᱟᱜ ᱨᱮ᱾ ᱛᱚ ᱯᱟᱛᱲᱟ ᱯᱟᱹᱴᱤ ᱦᱚᱸ, ᱯᱟᱛᱲᱟ ᱯᱟᱹᱴᱤ, ᱯᱷᱩᱲᱩᱜ ᱯᱟᱹᱴᱤ ᱡᱚᱛᱚ᱾ ᱴᱷᱤᱠ ᱜᱮᱭᱟ, ᱠᱟᱹᱢᱤ ᱠᱚᱫᱚ ᱡᱚᱛᱚ ᱜᱮ, ᱢᱮᱱᱠᱷᱟᱱ ᱥᱤᱛᱩᱝ ᱨᱮ ᱠᱟᱹᱴᱤᱡ ᱯᱨᱚᱵᱞᱮᱢ ᱦᱩᱭᱩᱜ ᱛᱤᱧ ᱜᱮᱭᱟ᱾ ᱦᱩᱭᱩᱜᱼᱟ᱾ ᱟᱨ ᱫᱟᱜ ᱦᱚᱸ ᱚᱱᱠᱟ ᱵᱟᱹᱧ ᱥᱟᱦᱟᱣ ᱜᱮᱭᱟ, ᱢᱟᱱᱮ ᱴᱷᱟᱱᱰᱟ ᱢᱤᱫᱴᱟᱝ ᱞᱟᱜᱟᱣ ᱜᱚᱫ ᱤᱧᱟ ᱟᱹᱰᱤ ᱞᱚᱜᱚᱱ᱾ ᱞᱚᱜᱚᱱ᱾ ᱟᱫᱚ ᱟᱢ ᱫᱚᱢ ᱯᱨᱳᱜᱨᱟᱢ ᱵᱟᱲᱟᱭᱟ ᱛᱚ, ᱴᱷᱟᱱᱰᱟ ᱦᱚᱸ ᱞᱟᱜᱟᱜᱼᱟ, ᱠᱟᱹᱴᱤᱡ ᱠᱚᱱᱴᱨᱳᱞ ᱵᱷᱟᱵ ᱛᱮᱢ ᱛᱟᱦᱮᱱᱟ ᱟᱨᱠᱤ, ᱡᱟᱛᱮ ᱟᱞᱚ ᱞᱟᱜᱟᱜ ᱢᱟ᱾ ᱡᱟᱦᱟᱸ ᱱᱤᱛᱚᱜ ᱛᱟᱦᱚᱞᱮ ᱪᱮᱫ ᱞᱮᱠᱟ ᱯᱨᱳᱜᱨᱟᱢ ᱮᱢ ᱧᱟᱢ ᱮᱫᱟ ᱱᱤᱛᱚᱜ? ᱢᱮᱱᱟᱜ ᱟᱠᱟᱫ ᱜᱮᱭᱟ ᱯᱨᱳᱜᱨᱟᱢ, ᱟᱫᱚ ᱱᱤᱛᱚᱜ ᱢᱟ ᱥᱤᱡᱤᱱ ᱵᱟᱝ ᱠᱟᱱᱟ᱾ ᱦᱳᱭ, ᱚᱠᱟ ᱥᱤᱡᱤᱱ ᱨᱮ ᱵᱮᱥᱤ ᱯᱮ ᱧᱟᱢᱟ? ᱵᱮᱥᱤ ᱫᱚ ᱨᱟᱵᱟᱝ ᱡᱚᱠᱷᱚᱱ, ᱨᱟᱵᱟᱝ ᱫᱤᱱ᱾ ᱨᱟᱵᱟᱝ ᱫᱤᱱ ᱵᱮᱥᱤ᱾ ᱱᱚᱣᱟ ᱯᱩᱡᱟᱹ ᱯᱚᱨᱮ ᱠᱷᱟᱱ ᱜᱮ? ᱦᱮᱸ, ᱯᱩᱡᱟᱹ ᱠᱚᱨᱮ ᱠᱷᱚᱱ ᱜᱮ ᱮᱦᱚᱵᱚᱜᱼᱟ᱾ ᱮᱦᱚᱵᱚᱜᱼᱟ᱾ ᱟᱫᱚ ᱢᱮᱱᱟᱜᱼᱟ ᱦᱟᱸᱜ ᱠᱤᱪᱷᱩ ᱫᱤᱱ ᱯᱚᱨ ᱟᱨᱦᱚᱸ ᱢᱮᱱᱟᱜ ᱟᱠᱟᱫ ᱜᱮᱭᱟ᱾ ᱱᱤᱛᱚᱜ ᱱᱤᱭᱟᱹ ᱵᱟᱨ ᱫᱚ ᱚᱱᱠᱟ ᱫᱚ ᱯᱨᱳᱜᱨᱟᱢ ᱫᱚ ᱵᱟᱝ ᱵᱚᱱᱫᱚ ᱞᱮᱱᱟ, ᱟᱨ ᱪᱮᱫ ᱵᱟᱨᱭᱟ ᱯᱮᱭᱟ ᱱᱚᱝᱠᱟ ᱦᱩᱭᱩᱜ ᱠᱟᱱ ᱛᱟᱦᱮᱸᱫ᱾ ᱟᱪᱪᱷᱟ, ᱵᱚᱪᱷᱚᱨ ᱨᱮ ᱛᱤᱱᱟᱹᱜ ᱜᱟᱱᱮᱢ ᱯᱨᱳᱜᱨᱟᱢᱟ? ᱵᱟᱹᱧ ᱦᱤᱥᱟᱹᱵ ᱠᱟᱫᱟ᱾ ᱵᱟᱝ ᱦᱤᱥᱟᱹᱵ ᱠᱟᱫᱟ, ᱛᱚ ᱢᱚᱴᱟᱢᱩᱴᱤᱢ ᱵᱩᱡᱟ ᱡᱮ ᱤᱧ ᱟᱨ ᱚᱠᱟ ᱚᱠᱟ ᱢᱟᱥ ᱨᱮᱫᱚ 10ᱴᱤ 15ᱴᱤ ᱫᱷᱟᱹᱵᱤᱡ ᱚᱱᱠᱟ ᱦᱩᱭ ᱜᱚᱫᱚᱜ ᱜᱮᱭᱟ᱾ ᱚᱠᱟ ᱚᱠᱟ ᱢᱟᱥ ᱨᱮᱫᱚ ᱯᱮᱭᱟ ᱯᱩᱱᱭᱟᱹ ᱱᱚᱝᱠᱟ, ᱱᱤᱭᱟᱹ ᱴᱟᱭᱤᱢ ᱡᱮᱢᱚᱱ᱾ ᱛᱟᱦᱚᱞᱮ ᱢᱤᱫᱴᱟᱝ ᱯᱨᱳᱜᱨᱟᱢ ᱨᱮ ᱛᱤᱱ ᱜᱚᱴᱮᱡ ᱠᱚ ᱥᱮᱨᱮᱧ ᱦᱚᱪᱚ ᱢᱮᱭᱟ? ᱚᱱᱟ ᱫᱚ ᱴᱷᱤᱠ ᱵᱟᱹᱱᱩᱜᱼᱟ, ᱚᱱᱟ ᱫᱚ ᱧᱮᱧᱮᱞᱤᱭᱟᱹ ᱠᱚ ᱪᱮᱛᱟᱱ ᱨᱮ᱾ ᱚ, ᱢᱟᱱᱮ ᱩᱱᱤ ᱡᱩᱫᱤ ᱞᱟᱹᱭ ᱤᱫᱤᱭᱟᱢ ᱟᱨ ᱢᱤᱫᱴᱟᱝ, ᱟᱨ ᱢᱤᱫᱴᱟᱝ, ᱟᱫᱚ ᱟᱹᱰᱤ ᱜᱟᱱ ᱥᱮᱨᱮᱧ ᱜᱮ ᱦᱩᱭ ᱦᱩᱭᱩᱜᱼᱟ, ᱤᱫᱤᱜ ᱜᱮᱭᱟ᱾ ᱪᱤᱠᱟᱹᱭᱟᱢ? ᱦᱮᱸ ᱛᱚ᱾ ᱯᱚᱭᱥᱟ ᱠᱚ ᱮᱢ ᱛᱟᱦᱚᱞᱮ ᱠᱟᱫᱟ ᱥᱴᱚᱠ ᱨᱮ ᱛᱚ ᱩᱱᱟᱹᱜ ᱜᱟᱱ ᱥᱮᱨᱮᱧ ᱫᱚᱦᱚᱭ ᱦᱩᱭᱩᱜᱼᱟ, ᱦᱮᱸ ᱥᱮ? ᱠᱟᱛᱷᱟ ᱫᱚ ᱦᱩᱭᱩᱜ ᱠᱟᱱᱟ, ᱪᱤᱠᱟᱹᱛᱮ ᱪᱚᱝ ᱩᱱ ᱫᱚ ᱫᱤᱥᱟᱹᱜᱼᱟ᱾ ᱫᱤᱥᱟᱹᱜᱼᱟ? ᱫᱤᱥᱟᱹᱜᱼᱟ᱾ ᱢᱟᱱᱮ ᱥᱮᱨᱮᱧ ᱥᱮᱨᱮᱧ ᱛᱮᱜᱮ ᱫᱤᱥᱟᱹ ᱦᱮᱸ, ᱦᱤᱡᱩᱜᱼᱟ᱾ ᱮᱢᱚᱱ ᱪᱮ ᱥᱴᱮᱡᱽ ᱨᱮ ᱨᱟᱠᱟᱵ ᱞᱟᱦᱟ ᱦᱚᱸᱧ ᱩᱭᱦᱟᱹᱨᱟ ᱪᱮᱫ ᱤᱧ ᱥᱮᱨᱮᱧᱟ᱾ ᱥᱴᱟᱨᱴᱤᱝ ᱥᱮᱨᱮᱧ ᱛᱮ ᱠᱟᱹᱴᱤᱡ ᱩᱭᱦᱟᱹᱨ ᱵᱷᱟᱵᱽᱱᱟ ᱠᱟᱛᱮ ᱚᱱᱠᱟ ᱥᱮᱨᱮᱧ, ᱢᱮᱱᱠᱷᱟᱱ ᱦᱟᱸᱰᱮ ᱦᱟᱸᱜ ᱪᱮᱛᱟᱱ ᱨᱮ ᱪᱮᱫ ᱤᱧ ᱥᱮᱨᱮᱧᱟ ᱤᱧ ᱦᱚᱸ ᱵᱟᱹᱧ ᱵᱩᱡᱽ ᱠᱟᱜᱼᱟ᱾ ᱯᱚᱨ ᱯᱚᱨ ᱴᱷᱤᱠ ᱦᱚᱲ ᱧᱮᱞ ᱛᱮᱦᱚᱸ ᱥᱮᱨᱮᱧ ᱠᱚ ᱫᱤᱥᱟᱹᱜ ᱜᱮᱭᱟ, ᱥᱮ ᱠᱟᱛᱷᱟ ᱠᱟᱛᱷᱟ ᱛᱮ ᱦᱳᱭᱛᱳ ᱚᱰᱤᱭᱮᱱᱥ ᱥᱟᱶᱛᱮ ᱡᱟᱦᱟᱱᱟᱜ ᱤᱧ ᱜᱚᱞᱯᱚ ᱠᱮᱜᱼᱟ, ᱜᱚᱞᱯᱚ ᱜᱚᱞᱯᱚ ᱛᱮᱜᱮ ᱚᱱᱟ ᱠᱟᱛᱷᱟ ᱠᱷᱚᱱᱟᱜ ᱜᱮ ᱢᱤᱫᱴᱟᱝ ᱥᱮᱨᱮᱧ ᱦᱮᱡ ᱮᱱᱟ ᱵᱚᱦᱚᱜ ᱨᱮ, ᱱᱚᱣᱟ ᱥᱮᱨᱮᱧ ᱠᱮᱫ ᱜᱤᱧ, ᱚᱱᱮ ᱚᱱᱠᱟ ᱦᱚᱸ ᱦᱩᱭᱩᱜ ᱜᱮᱭᱟ᱾ ᱢᱟᱱᱮ ᱠᱟᱛᱷᱟ ᱠᱟᱛᱮ ᱦᱚᱸ ᱜᱟᱯᱟᱱ ᱜᱚᱫᱟᱢ ᱥᱚᱸᱜᱮ ᱛᱮ, ᱢᱟᱱᱮ ᱱᱚᱣᱟᱧ ᱥᱮᱨᱮᱧ ᱠᱮᱫᱟ᱾ ᱦᱮᱸ, ᱦᱮᱸ᱾ ᱨᱟᱦᱟ ᱦᱚᱸᱧ ᱧᱟᱢ ᱡᱩᱛ ᱜᱚᱫᱟ᱾ ᱨᱟᱦᱟ ᱫᱚ ᱟᱵᱚᱣᱟᱜ ᱨᱟᱦᱟ ᱧᱟᱢ ᱡᱟᱦᱟᱸ ᱴᱨᱮᱰᱤᱥᱚᱱᱟᱞ ᱨᱟᱦᱟ ᱠᱚ ᱛᱟᱦᱮᱱ ᱛᱟᱵᱚᱱᱟ, ᱚᱱᱟ ᱜᱮ᱾ ᱚᱠᱟ ᱞᱮᱠᱟᱱ ᱠᱚ ᱫᱚᱨᱥᱚᱠ ᱠᱚ ᱚᱠᱟ ᱞᱮᱠᱟ ᱠᱚ ᱠᱩᱥᱤᱭᱟᱜᱼᱟ ᱱᱮᱛᱟᱨ ᱨᱮᱱ ᱫᱚᱨᱥᱚᱠ? ᱟᱪᱪᱷᱟ, ᱛᱟᱦᱚᱞᱮ ᱱᱮᱛᱟᱨ ᱨᱮᱱ ᱫᱚᱨᱥᱚᱠ ᱠᱚᱫᱚ ᱚᱠᱟ ᱞᱮᱠᱟᱱ ᱥᱮᱨᱮᱧ ᱠᱚ ᱠᱩᱥᱤᱭᱟᱜ ᱠᱟᱱᱟ? ᱟᱢ ᱛᱚ ᱱᱩᱱᱟᱹᱜ ᱜᱟᱱᱮᱢ ᱯᱨᱳᱜᱨᱟᱢ ᱮᱫᱟ᱾ ᱟᱹᱰᱤ ᱞᱮᱠᱟᱱ ᱜᱮᱠᱚ ᱛᱟᱦᱮᱱᱟ ᱛᱚ ᱧᱮᱧᱮᱞ ᱠᱚᱢᱟ᱾ ᱛᱚ ᱴᱨᱟᱰᱤᱥᱚᱱᱟᱞ ᱪᱮᱛᱟᱱ ᱨᱮᱜᱮ ᱠᱚ ᱠᱩᱥᱤᱭᱟᱜ ᱠᱟᱱᱟ, ᱨᱩ ᱴᱨᱟᱰᱤᱥᱚᱱᱟᱞ ᱛᱟᱦᱮᱸ ᱦᱚᱪᱚᱣᱟᱱ, ᱢᱟᱱᱮ ᱢᱚᱰᱟᱨᱱ ᱫᱚ ᱩᱱᱟᱹᱜ ᱵᱟᱠᱚ ᱠᱩᱥᱤᱭᱟᱜ ᱜᱮᱭᱟ᱾ ᱟᱨ ᱠᱟᱛᱷᱟ ᱠᱚ, ᱡᱟᱦᱟᱸ ᱠᱟᱛᱷᱟ ᱠᱚᱫᱚ ᱵᱷᱟᱜᱮ, ᱚᱠᱚᱭ ᱫᱚ ᱠᱩᱥᱤᱭᱟᱜ ᱠᱟᱱ ᱵᱷᱟᱜᱮ ᱠᱟᱛᱷᱟ ᱟᱛᱮᱫ, ᱚᱠᱚᱭ ᱫᱚ ᱦᱟᱱᱟ ᱱᱟᱣᱟ ᱠᱟᱛᱷᱟ ᱟᱛᱮᱫ, ᱱᱮᱛᱟᱨᱟᱜ ᱠᱚ ᱡᱟᱦᱟᱸ ᱞᱮᱠᱟ ᱥᱮᱨᱮᱧ ᱟᱨ ᱪᱮᱫ, ᱚᱱᱮ ᱚᱱᱠᱟ᱾ ᱛᱚ ᱵᱮᱥᱤᱨ ᱵᱷᱟᱜᱽ ᱴᱟᱭᱤᱢ ᱜᱮ ᱤᱧ ᱪᱮᱥᱴᱟᱭᱟᱹᱧ ᱡᱮ ᱱᱚᱝᱠᱟᱱᱟᱜ ᱥᱮᱨᱮᱧ ᱡᱟᱦᱟᱸ ᱫᱚ ᱡᱚᱛᱚ ᱦᱚᱲ ᱠᱚ ᱠᱩᱥᱤᱭᱟᱜᱼᱟ᱾ ᱟᱨ ᱛᱟᱨᱯᱚᱨᱮ ᱠᱤᱪᱷᱩ ᱠᱤᱪᱷᱩ ᱡᱟᱭᱜᱟ ᱨᱮᱫᱚ ᱟᱠᱚ ᱛᱮᱠᱚ ᱞᱟᱹᱭᱟ ᱡᱮ ᱥᱟᱶᱛᱟ ᱱᱤᱭᱮ ᱢᱤᱫᱴᱟᱝ ᱥᱮᱨᱮᱧ ᱢᱮ, ᱦᱩᱞ ᱱᱤᱭᱮ ᱢᱤᱫᱴᱟᱝ ᱥᱮᱨᱮᱧ ᱢᱮ, ᱱᱚᱝᱠᱟ ᱡᱟᱦᱟᱸ ᱠᱚᱨᱮ ᱠᱚ ᱞᱟᱹᱭᱟ, ᱱᱚᱣᱟ ᱠᱚᱨᱮ ᱫᱚ ᱟᱹᱰᱤ ᱵᱷᱟᱜᱮᱭᱟ᱾ ᱛᱚ ᱠᱤᱱᱛᱩ ᱴᱨᱟᱰᱤᱥᱚᱱᱟᱞ ᱪᱮᱛᱟᱱ ᱨᱮ ᱦᱩᱭ ᱞᱮᱱᱠᱷᱟᱱ ᱜᱮ ᱵᱷᱟᱜᱮᱜᱼᱟ ᱟᱨ ᱪᱮᱫ᱾ ᱛᱟᱦᱚᱞᱮ ᱪᱷᱟᱹᱛᱩᱭ, ᱟᱢ ᱫᱚ ᱚᱠᱟ ᱞᱮᱠᱟᱱᱟᱜ ᱥᱮᱨᱮᱧ ᱮᱢ ᱠᱚᱨᱟᱣᱟ ᱥᱴᱮᱡᱽ ᱨᱮ? ᱴᱨᱟᱰᱤᱥᱚᱱᱟᱞ ᱜᱮ᱾ ᱴᱨᱟᱰᱤᱥᱚᱱᱟᱞ? ᱦᱮᱸ, ᱦᱮᱸ᱾ ᱟᱵᱚᱣᱟᱜ ᱫᱚᱝ, ᱞᱟᱜᱽᱲᱮ, ᱵᱟᱦᱟ, ᱥᱚᱨᱦᱟᱭ, ᱯᱟᱛᱟ, ᱱᱚᱣᱟ ᱠᱚ ᱵᱷᱤᱛᱤᱨ ᱨᱮᱜᱮ ᱛᱟᱦᱮᱱ ᱛᱤᱧᱟᱹ ᱵᱮᱥᱤ᱾ ᱢᱟ ᱟᱨ ᱴᱨᱟᱰᱤᱥᱚᱱᱟᱞ ᱞᱟᱹᱭ ᱢᱮ, ᱚᱱᱟ ᱵᱩᱨᱩ ᱠᱚᱪᱟ ᱨᱮᱱᱟᱜ᱾ ᱱᱤᱭᱟᱹ ᱫᱚ ᱟᱨᱚ ᱟᱸᱡᱚᱢ ᱥᱟᱱᱟᱭᱮ ᱠᱟᱱᱟ᱾ ᱢᱟ ᱥᱮ ᱟᱸᱡᱚᱢ ᱢᱮ᱾ ᱵᱩᱨᱩ ᱠᱚᱪᱟ ᱨᱮ ᱚᱱᱟ ᱨᱮ ᱥᱮᱨᱮᱧ ᱵᱟᱝ ᱛᱟᱦᱮᱸ ᱠᱟᱱᱟ? ᱚᱱᱟ ᱫᱚ ᱢᱚᱰᱟᱨᱱ ᱜᱮ ᱛᱟᱦᱮᱸ ᱠᱟᱱᱟ, ᱵᱩᱨᱩ ᱠᱚᱪᱟ ᱠᱩᱲᱤ ᱨᱮᱱᱟᱜ ᱫᱚ᱾ ᱵᱩᱨᱩ ᱠᱚᱪᱟ ᱠᱩᱲᱤ ᱨᱮᱱᱟᱜ ᱜᱮ ᱥᱮᱨᱮᱧ ᱢᱮ᱾ ᱚᱱᱟ ᱫᱚ ᱥᱩᱥᱚᱢᱟ ᱫᱤ ᱟᱹᱰᱤ ᱢᱚᱡᱽ ᱮ ᱥᱮᱨᱮᱧ ᱟᱠᱟᱫᱼᱟ᱾ ᱟᱨᱚ, ᱟᱪᱪᱷᱟ᱾ ᱵᱩᱨᱩ ᱠᱚᱪᱟ ᱠᱩᱲᱤ ᱤᱧ ᱢᱟ, ᱵᱩᱨᱩ ᱠᱚᱪᱟ ᱠᱩᱲᱤ ᱤᱧ ᱢᱟ, ᱵᱩᱨᱩ ᱥᱚᱸᱜᱷᱟ ᱨᱮᱱᱟᱜ ᱨᱮᱭᱟᱲ ᱡᱷᱟᱨᱱᱟ ᱞᱮᱠᱟ ᱢᱚᱱᱮ ᱛᱤᱧ ᱢᱟ᱾ ᱛᱟᱦᱚᱞᱮ ᱦᱚᱸᱜᱼᱚᱭ ᱱᱩᱱᱟᱹᱜ ᱜᱟᱱ ᱯᱷᱤᱞᱢ ᱠᱚᱨᱟᱣ ᱠᱮᱫᱟ, ᱛᱟᱦᱚᱞᱮ ᱮᱣᱟᱨᱰ ᱫᱚ ᱚᱠᱟᱴᱟᱜ ᱨᱮᱢ ᱧᱟᱢ ᱠᱮᱫᱟ? ᱮᱣᱟᱨᱰ ᱫᱚ ᱱᱚᱝᱠᱟ ᱫᱚ ᱵᱩᱨᱩ ᱠᱚᱪᱟ ᱠᱩᱲᱤ ᱠᱷᱚᱱᱟᱜ ᱦᱚᱸ ᱧᱟᱢ ᱞᱮᱫᱟᱹᱧ᱾ ᱵᱩᱨᱩ ᱠᱚᱪᱟ ᱠᱩᱲᱤ ᱠᱷᱚᱱᱟᱜ ᱚᱱᱟ ᱨᱟᱹᱥᱠᱟᱹ ᱡᱟᱦᱟᱸ ᱦᱩᱭᱩᱜᱼᱟ ᱡᱟᱢᱥᱮᱫᱽᱯᱩᱨ ᱨᱮ, ᱚᱱᱟ ᱠᱷᱚᱱᱟᱜ᱾ ᱟᱨ ᱡᱚᱛᱚ ᱠᱷᱚᱱ ᱢᱟᱨᱟᱝ ᱡᱟᱦᱟᱸ ᱫᱚ ᱤᱧᱟᱹᱜ ᱞᱟᱭᱤᱯᱷ ᱨᱮᱱᱟᱜ ᱡᱚᱛᱚ ᱠᱷᱚᱱ ᱢᱟᱨᱟᱝ ᱮᱪᱤᱵᱷᱢᱮᱱᱴ, ᱚᱱᱟ ᱫᱚ ᱦᱩᱭᱩᱜ ᱠᱟᱱᱟ ᱟᱥᱟ ᱯᱷᱤᱞᱢ ᱠᱷᱚᱱᱟᱜ, ᱡᱟᱦᱟᱸ ᱫᱚ ᱫᱟᱫᱟ ᱥᱟᱦᱮᱵᱽ ᱯᱷᱟᱞᱠᱮ ᱧᱟᱢ ᱦᱩᱭ ᱞᱮᱱᱟ᱾